ᱥᱟᱱᱟᱢ ᱧᱮᱧᱮᱞᱤᱭᱟᱹ ᱯᱮᱲᱟ ᱠᱚ ᱡᱷᱚᱛᱚ ᱠᱚᱜᱮ ᱤᱧᱟᱹᱜ ᱞᱟᱥᱟᱲᱦᱮᱫ ᱜᱚᱰ ᱡᱚᱦᱟᱨ᱾ ᱛᱚ ᱛᱮᱦᱮᱧ ᱫᱚ ᱟᱵᱚ ᱱᱚᱣᱟ ᱵᱷᱤᱰᱤᱭᱳ ᱨᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱚᱞᱪᱤᱠᱤ ᱠᱤᱱ ᱚᱰᱚᱠ ᱦᱚᱴᱚ ᱟᱠᱟᱫᱼᱟ, ᱢᱮᱱᱫᱚ ᱟᱵᱤᱥᱠᱟᱨ ᱦᱚᱴᱚ ᱟᱠᱟᱫᱼᱟ, ᱛᱚᱵᱮ ᱚᱱᱟ ᱫᱚ ᱚᱠᱟ ᱠᱷᱚᱱ ᱟᱹᱠᱤᱱ ᱠᱤᱱ ᱯᱟᱱᱛᱮ ᱧᱟᱢ ᱟᱠᱟᱫᱼᱟ, ᱚᱱᱟ ᱛᱮᱦᱮᱧ ᱵᱚᱱ ᱵᱟᱰᱟᱭᱟ᱾ ᱢᱟ ᱛᱚᱵᱮ ᱠᱷᱟᱱ ᱚ, ᱱᱩᱭ ᱚ ᱪᱤᱛᱟᱹᱨ ᱫᱚ, ᱱᱩᱭ ᱫᱚ ᱥᱮᱸᱜᱮᱞ ᱡᱩᱞᱩᱜ ᱪᱤᱛᱟᱹᱨ ᱠᱷᱚᱱ ᱠᱤᱱ ᱧᱟᱢ ᱚᱰᱚᱠ ᱠᱟᱫᱮᱭᱟ᱾ ᱱᱩᱭ ᱫᱚ ᱚ ᱫᱚ ᱥᱮᱸᱜᱮᱞ ᱡᱩᱞᱩᱜ ᱪᱤᱛᱟᱹᱨ ᱠᱷᱚᱱ ᱦᱮᱡ ᱟᱠᱟᱱᱟ, ᱟᱨ ᱚᱛ ᱫᱚ ᱫᱷᱟᱹᱨᱛᱤ ᱨᱮᱱᱟᱜ ᱪᱤᱛᱟᱹᱨ ᱠᱷᱚᱱ ᱦᱮᱡ ᱟᱠᱟᱱᱟ, ᱚᱛ᱾ ᱟᱨ ᱚᱜ ᱫᱚ ᱫᱟᱜ ᱧᱩ ᱪᱤᱛᱟᱹᱨ ᱠᱷᱚᱱ ᱦᱮᱡ ᱟᱠᱟᱱᱟ, ᱟᱨ ᱚᱝ ᱫᱚ ᱟᱵᱚ ᱢᱚᱪᱟᱛᱮ ᱵᱟᱨᱭᱟ ᱞᱩᱴᱤ ᱛᱮ ᱚᱝ ᱨᱮᱱᱟᱜ ᱪᱤᱛᱟᱹᱨ ᱠᱷᱚᱱ ᱦᱮᱡ ᱟᱠᱟᱱᱟ, ᱟᱨ ᱚᱞ ᱫᱚ ᱟᱵᱚ ᱛᱤ ᱛᱮ ᱚᱞ ᱨᱮᱱᱟᱜ ᱪᱤᱛᱟᱹᱨ ᱠᱷᱚᱱ ᱦᱮᱡ ᱟᱠᱟᱱᱟ ᱱᱚᱣᱟ ᱚᱞ ᱫᱚ᱾ ᱟᱨ ᱟ ᱫᱚ ᱟᱵᱚ ᱞᱟ, ᱡᱟᱦᱟᱸ ᱵᱚᱱ ᱞᱟᱭᱟ, ᱚᱱᱟ ᱠᱩᱰᱤ ᱛᱮ ᱡᱟᱦᱟᱸ ᱵᱚᱱ ᱞᱟᱭᱟ, ᱚᱱᱟ ᱦᱟᱥᱟ ᱞᱟ ᱪᱤᱛᱟᱹᱨ ᱠᱷᱚᱱ ᱦᱮᱡ ᱟᱠᱟᱱᱟ᱾ ᱟᱨ ᱟᱜ ᱫᱚ, ᱱᱚᱣᱟ ᱫᱚ ᱟᱵᱚ ᱦᱟᱸᱥ ᱟᱲᱟᱝ ᱠᱷᱚᱱ, ᱦᱟᱸᱥ ᱨᱟᱜ ᱟᱲᱟᱝ ᱠᱷᱚᱱ, ᱚᱱᱟ ᱦᱟᱸᱥ ᱨᱟᱜ ᱟᱲᱟᱝ ᱪᱤᱛᱟᱹᱨ ᱠᱟᱱᱟ᱾ ᱟᱨ ᱟᱡ ᱫᱚ ᱞᱮᱸᱜᱟ ᱛᱤ ᱛᱮ ᱟᱡ ᱢᱮᱱ ᱨᱮᱱᱟᱜ ᱪᱤᱛᱟᱹᱨ ᱠᱟᱱᱟ, ᱟᱨ ᱟᱢ ᱫᱚ ᱡᱚᱡᱚᱢ ᱛᱤ ᱛᱮ ᱟᱢ ᱢᱮᱱ ᱨᱮᱱᱟᱜ ᱪᱤᱛᱟᱹᱨ ᱠᱟᱱᱟ᱾ ᱟᱨ ᱟᱹᱣ ᱫᱚ ᱠᱩᱲᱤ ᱠᱚᱣᱟᱜ ᱪᱚᱢᱠᱟᱣ ᱜᱚᱲᱦᱚᱱ ᱨᱮᱱᱟᱜ ᱪᱤᱛᱟᱹᱨ ᱠᱟᱱᱟ, ᱡᱟᱦᱟᱸ ᱟᱵᱚ ᱵᱚᱱ ᱢᱮᱱᱟᱜᱼᱟ ᱟᱹᱣ᱾ ᱟᱨ ᱤ ᱫᱚ ᱵᱟᱹᱠᱩᱵ ᱪᱤᱛᱟᱹᱨ ᱠᱟᱱᱟ, ᱱᱚᱣᱟ ᱫᱚ ᱤ᱾ ᱟᱨ ᱤᱥ, ᱱᱚᱣᱟ ᱫᱚ ᱱᱟᱦᱮᱞ ᱤᱥᱤ ᱪᱤᱛᱟᱹᱨ ᱠᱷᱚᱱ ᱦᱮᱡ ᱟᱠᱟᱱᱟ, ᱱᱚᱣᱟ ᱤ ᱫᱚ᱾ ᱟᱨ ᱤᱦᱤ, ᱱᱚᱣᱟ ᱤᱦᱤ ᱫᱚ ᱠᱚᱲᱟ ᱠᱚ ᱪᱚᱢᱠᱟᱣ ᱨᱮᱱᱟᱜ, ᱠᱚᱲᱟ ᱠᱚ ᱪᱚᱢᱠᱟᱜᱼᱟ ᱱᱚᱝᱠᱟ ᱤᱦᱤ, ᱵᱟᱨᱭᱟ ᱛᱤ ᱛᱩᱞ ᱠᱟᱛᱮ ᱤᱦ, ᱚᱱᱟ ᱠᱷᱚᱱ ᱦᱮᱡ ᱟᱠᱟᱱᱟ ᱱᱚᱣᱟ ᱫᱚ ᱤᱦ᱾ ᱟᱨ ᱤᱧ ᱫᱚ ᱱᱤᱡᱮ ᱛᱮᱫ ᱛᱮ ᱤᱧ ᱢᱮᱱ ᱨᱮᱱᱟᱜ ᱪᱤᱛᱟᱹᱨ ᱠᱷᱚᱱ ᱦᱮᱡ ᱟᱠᱟᱱᱟ᱾ ᱟᱨ ᱤᱨ ᱫᱚ ᱟᱵᱚ ᱦᱩᱲᱩ ᱵᱚᱱ ᱤᱨ ᱫᱚ ᱫᱟᱛᱨᱚᱢ ᱛᱮ, ᱚᱱᱟ ᱫᱟᱛᱨᱚᱢ ᱛᱮ ᱦᱩᱲᱩ ᱤᱨ ᱨᱮᱱᱟᱜ ᱪᱤᱛᱟᱹᱨ ᱠᱷᱚᱱ ᱦᱮᱡ ᱟᱠᱟᱱᱟ ᱱᱚᱣᱟ ᱤᱨ ᱫᱚ᱾ ᱟᱨ ᱱᱚᱣᱟ ᱩ ᱫᱚ ᱵᱚᱠᱟᱜ ᱛᱮ ᱞᱩ ᱨᱮᱱᱟᱜ ᱪᱤᱛᱟᱹᱨ ᱠᱟᱱᱟ᱾ ᱱᱚᱣᱟ ᱫᱚ ᱩ ᱫᱚ ᱵᱚᱠᱟᱜ ᱞᱩ ᱪᱤᱛᱟᱹᱨ ᱠᱷᱚᱱ ᱦᱮᱡ ᱟᱠᱟᱱᱟ᱾ ᱟᱨ ᱩᱪ ᱫᱚ ᱡᱟᱦᱟᱸ ᱥᱚᱸᱰᱚ ᱩᱪᱩᱫ ᱡᱟᱦᱟᱸ ᱛᱟᱦᱮᱱ ᱛᱟᱠᱚᱣᱟ, ᱚᱱᱟ ᱩᱪᱩᱫ ᱪᱤᱛᱟᱹᱨ ᱠᱷᱚᱱ ᱱᱚᱣᱟ ᱫᱚ ᱦᱮᱡ ᱟᱠᱟᱱᱟ᱾ ᱟᱨ ᱩᱫ ᱫᱚ ᱡᱟᱦᱟᱸ ᱟᱵᱚ ᱵᱚᱱ ᱡᱚᱢᱮᱜᱼᱟ ᱩᱫ, ᱚᱱᱟ ᱩᱫ ᱪᱤᱛᱟᱹᱨ ᱠᱷᱚᱱ ᱦᱮᱡ ᱟᱠᱟᱱᱟ᱾ ᱟᱨ ᱩᱬ ᱫᱚ ᱧᱮᱞᱮ ᱨᱟᱜ ᱟᱲᱟᱝ, ᱧᱮᱞᱮ ᱟᱲᱟᱝ ᱠᱷᱚᱱ ᱦᱮᱡ ᱟᱠᱟᱱᱟ ᱱᱚᱣᱟ ᱩᱬ ᱫᱚ᱾ ᱟᱨ ᱩᱭ, ᱩᱭ ᱫᱚ ᱦᱩᱭᱩᱜ ᱠᱟᱱᱟ ᱡᱟᱦᱟᱸ ᱟᱵᱚ ᱠᱚ ᱦᱚᱦᱚ ᱟᱵᱚᱱᱟ, ᱦᱚᱦᱚ ᱞᱮᱠᱷᱟᱱ ᱟᱵᱚ ᱡᱟᱦᱟᱸ ᱵᱚᱱ ᱜᱚᱝᱟ, ᱩᱭ, ᱚᱱᱟ ᱨᱮᱱᱟᱜ ᱪᱤᱛᱟᱹᱨ ᱠᱟᱱᱟ ᱱᱚᱣᱟ ᱫᱚ, ᱩᱭ ᱫᱚ ᱚᱱᱟ ᱜᱚᱲᱦᱚᱱ ᱪᱤᱛᱟᱹᱨ ᱠᱟᱱᱟ᱾ ᱮ ᱫᱚ ᱫᱟᱜ ᱞᱮ ᱪᱤᱛᱟᱹᱨ ᱠᱟᱱᱟ, ᱟᱨ ᱮᱯᱷ ᱫᱚ ᱜᱟᱛᱮᱜ ᱪᱤᱛᱟᱹᱨ ᱠᱟᱱᱟ, ᱡᱟᱦᱟᱸᱭ ᱥᱟᱞᱟᱜ ᱛᱤ ᱞᱟᱫᱮ ᱠᱟᱛᱮ ᱜᱟᱛᱮᱜ ᱪᱤᱛᱟᱹᱨ, ᱟᱨ ᱮᱰ ᱫᱚ ᱜᱤᱫᱽᱨᱟᱹ ᱮᱲᱦᱮ ᱪᱤᱛᱟᱹᱨ ᱠᱟᱱᱟ, ᱟᱨ ᱮᱱ ᱫᱚ ᱡᱟᱸᱜᱟ ᱛᱮ ᱦᱩᱲᱩ ᱮᱱ ᱪᱤᱛᱟᱹᱨ ᱠᱟᱱᱟ, ᱟᱨ ᱮᱰ ᱫᱚ ᱨᱚᱲ ᱮᱨᱮᱲ ᱪᱤᱛᱟᱹᱨ ᱠᱟᱱᱟ, ᱟᱨ ᱚ ᱫᱚ ᱢᱚᱪᱟᱛᱮ ᱚ ᱢᱮᱱ ᱜᱚᱲᱦᱚᱱ ᱪᱤᱛᱟᱹᱨ ᱠᱟᱱᱟ, ᱱᱚᱣᱟ ᱫᱚ ᱚ᱾ ᱳᱴ ᱫᱚ ᱦᱟᱲᱟᱢ ᱦᱚᱲ ᱫᱩᱲᱩᱵ ᱜᱚᱲᱦᱚᱱ ᱪᱤᱛᱟᱹᱨ ᱠᱷᱚᱱ ᱦᱮᱡ ᱟᱠᱟᱱᱟ, ᱟᱨ ᱩᱵ ᱫᱚ ᱩᱵ ᱪᱤᱛᱟᱹᱨ ᱠᱷᱚᱱ ᱦᱮᱡ ᱟᱠᱟᱱᱟ, ᱟᱨ ᱚᱝ ᱫᱚ ᱚᱝ ᱢᱮᱱ ᱪᱤᱛᱟᱹᱨ ᱠᱷᱚᱱ ᱦᱮᱡ ᱟᱠᱟᱱᱟ, ᱟᱨ ᱚᱦᱚᱜ ᱫᱚ ᱱᱩᱠᱩ ᱡᱟᱦᱟᱸ ᱛᱤᱱᱟᱹᱜ ᱠᱮᱪᱮᱫ ᱟᱲᱟᱝ ᱢᱮᱱᱟᱜ ᱠᱚᱣᱟ, ᱱᱩᱠᱩ ᱠᱚᱣᱟᱜ ᱫᱟᱲᱮ ᱥᱮᱬᱟ ᱪᱤᱛᱟᱹᱨ ᱠᱟᱱᱟᱭ ᱱᱩᱭ ᱫᱚ ᱚᱦᱚᱜ ᱫᱚ᱾ ᱱᱩᱭ ᱢᱟ ᱛᱚᱵᱮ ᱠᱷᱟᱱ ᱥᱟᱱᱟᱢ ᱧᱮᱧᱮᱞᱤᱭᱟᱹ ᱯᱮᱲᱟ ᱠᱚ, ᱟᱯᱮ ᱠᱚ ᱵᱟᱠᱷᱨᱟ ᱢᱤᱫᱴᱟᱝ ᱥᱮᱨᱮᱧ ᱞᱤᱧ ᱛᱚᱞ ᱟᱠᱟᱫᱼᱟ᱾ ᱛᱚ ᱠᱩᱥᱤ ᱯᱮ ᱵᱩᱡᱷᱟᱹᱣ ᱠᱷᱟᱱ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱚᱱᱟ ᱥᱟᱶᱛᱮ ᱜᱷᱟᱱᱴᱤ ᱦᱚᱸ ᱚᱛᱟ ᱛᱟᱨᱟᱭ ᱛᱟᱵᱚᱱ ᱯᱮ᱾ ᱢᱟ ᱛᱚᱵᱮ ᱠᱷᱟᱱᱤᱧ ᱟᱸᱡᱚᱢ ᱥᱟᱰᱮ ᱟᱵᱚᱱᱟ᱾ ᱨᱚᱲ ᱢᱮ ᱦᱤᱱᱫᱤ ᱫᱚ, ᱨᱚᱲ ᱢᱮ ᱤᱝᱞᱤᱥ ᱫᱚ, ᱨᱚᱲ ᱢᱮ ᱩᱲᱤᱭᱟ ᱫᱚ, ᱨᱚᱲ ᱢᱮ ᱵᱟᱝᱜᱟᱞᱤ ᱫᱚ, ᱮ ᱥᱟᱨᱱᱟ, ᱮ ᱜᱚ ᱥᱟᱨᱱᱟ, ᱛᱤᱥ ᱦᱚᱸ ᱟᱞᱚᱢ ᱦᱤᱲᱤᱧ ᱥᱟᱱᱛᱟᱲ ᱨᱚᱲ ᱫᱚ᱾ ᱮ ᱥᱟᱨᱱᱟ, ᱮ ᱜᱚ ᱥᱟᱨᱱᱟ, ᱛᱤᱥ ᱦᱚᱸ ᱟᱞᱚᱢ ᱦᱤᱲᱤᱧ ᱥᱟᱱᱛᱟᱲ ᱨᱚᱲ ᱫᱚ᱾ ᱢᱟ ᱛᱚᱵᱮ ᱠᱷᱟᱱ ᱥᱟᱱᱟᱢ ᱧᱮᱧᱮᱞᱤᱭᱟᱹ ᱯᱮᱲᱟ ᱠᱚ ᱡᱚᱦᱟᱨ᱾